ᱟᱹᱫᱤᱵᱟᱹᱥᱤ ᱥᱟᱱᱛᱟᱲ ᱦᱚᱯᱚᱱ ᱫᱚ ᱯᱨᱟᱠᱨᱤᱛᱤᱠ ᱯᱩᱡᱚᱠ ᱦᱚᱲ ᱠᱟᱱᱟ ᱵᱚᱱ᱾ ᱡᱟᱦᱮᱨ ᱜᱮ ᱟᱵᱚᱣᱟᱜ ᱢᱩᱫᱤᱞ, ᱡᱟᱦᱮᱨ ᱜᱮ ᱫᱷᱚᱨᱚᱢ ᱠᱚᱨᱚᱢ, ᱡᱟᱦᱮᱨ ᱨᱮᱜᱮ ᱟᱵᱚᱨᱮᱱ ᱵᱚᱸᱜᱟ ᱵᱩᱨᱩ ᱵᱚᱱ ᱫᱮᱵᱟ ᱥᱮᱵᱟ ᱠᱚᱣᱟ᱾ ᱢᱮᱱᱠᱷᱟᱱ ᱱᱮᱵᱮᱛᱟᱨ ᱧᱮᱞᱚᱜᱚᱜ ᱠᱟᱱᱟ, ᱟᱹᱰᱤ ᱟᱭᱢᱟ ᱴᱚᱴᱷᱟ ᱨᱮᱜᱮ ᱢᱟᱨᱟᱝ ᱵᱩᱨᱩ ᱡᱟᱦᱮᱨ ᱟᱭᱳᱣᱟᱜ ᱢᱩᱴᱷᱟᱹᱱ ᱛᱮᱭᱟᱨ ᱠᱟᱛᱮ ᱵᱚᱸᱜᱟ ᱵᱩᱨᱩ ᱫᱮᱵᱟ ᱥᱮᱵᱟ ᱠᱟᱹᱢᱤ ᱪᱟᱞᱟᱜ ᱠᱟᱱᱟ᱾ ᱩᱲᱤᱥᱥᱟ ᱯᱚᱱᱚᱛ ᱵᱟᱞᱮᱥᱚᱨ ᱡᱮᱞᱟ ᱨᱮᱭᱟᱜ ᱠᱟᱸᱥᱟᱯᱷᱚᱞ ᱵᱚᱨᱢᱟᱱᱤᱭᱟ ᱟᱛᱳ ᱨᱮ ᱨᱟᱹᱥᱠᱟᱹ ᱥᱟᱞᱟᱜ ᱢᱟᱨᱟᱝ ᱵᱩᱨᱩ ᱡᱟᱦᱮᱨ ᱟᱭᱳ ᱢᱚᱬᱮ ᱠᱚ ᱛᱩᱨᱩᱭ ᱠᱚᱣᱟᱜ ᱢᱩᱴᱷᱟᱹᱱ ᱵᱮᱱᱟᱣ ᱠᱟᱛᱮ ᱵᱚᱸᱜᱟ ᱵᱩᱨᱩ ᱫᱮᱵᱟ ᱥᱮᱵᱟ ᱠᱟᱹᱢᱤ ᱠᱚ ᱥᱟᱹᱛ ᱠᱮᱫᱟ᱾ ᱚᱸᱰᱮᱱ ᱱᱟᱭᱠᱮᱭ ᱞᱟᱹᱭ ᱥᱚᱫᱚᱨ ᱟᱠᱟᱫᱟ ᱡᱮ ᱵᱟᱝ ᱨᱮᱦᱚᱸ 12 ᱥᱮᱨᱢᱟ ᱢᱟᱲᱟᱝ ᱠᱷᱚᱱ ᱱᱚᱝᱠᱟᱱ ᱫᱮᱵᱟ ᱥᱮᱵᱟ ᱠᱟᱹᱢᱤ ᱠᱚ ᱥᱩᱥᱟᱹᱨ ᱟᱹᱜᱩᱭᱮᱫᱟ᱾ ᱪᱚᱞᱚ ᱮᱱᱠᱷᱟᱱ ᱟᱞᱮᱨᱮᱱ ᱨᱤᱯᱳᱨᱴᱟᱨ ᱥᱩᱵᱨᱚᱛᱚ ᱢᱩᱨᱢᱩᱭ ᱵᱷᱮᱡᱟ ᱟᱠᱟᱫ ᱨᱤᱯᱳᱨᱴ ᱵᱚᱱ ᱧᱮᱞ ᱞᱮᱜᱮ᱾ ᱟᱹᱵᱤᱱᱟᱜ ᱧᱩᱛᱩᱢ? ᱟᱹᱞᱤᱧᱟᱜ ᱦᱩᱭᱩᱜ ᱠᱟᱱᱟ ᱠᱟᱢᱚ ᱢᱟᱹᱡᱷᱤ᱾ ᱱᱚᱣᱟ ᱵᱚᱸᱜᱟ ᱵᱩᱨᱩ ᱪᱮᱫ ᱞᱮᱠᱟ ᱵᱩᱡᱷᱟᱹᱜ ᱠᱟᱱᱟ? ᱦᱮᱸ? ᱱᱚᱣᱟ ᱵᱚᱸᱜᱟ ᱵᱩᱨᱩ ᱪᱮᱫ ᱞᱮᱠᱟ ᱵᱩᱡᱷᱟᱹᱜ ᱠᱟᱱᱟ? ᱱᱚᱣᱟ ᱵᱚᱸᱜᱟ ᱵᱩᱨᱩ ᱫᱚ ᱟᱞᱮ ᱫᱚ ᱵᱩᱜᱤ ᱜᱮᱞᱮ ᱵᱩᱡᱷᱟᱹᱣ ᱠᱟᱜᱼᱟ᱾ ᱟᱫᱚ ᱱᱚᱝᱠᱟ ᱜᱮ ᱟᱨ ᱛᱤᱱᱟᱹᱜ ᱥᱮᱨᱢᱟ ᱱᱚᱝᱠᱟ ᱯᱮ ᱵᱚᱸᱜᱟ ᱤᱫᱤᱭᱟ? ᱟᱫᱚ ᱟᱹᱰᱤ ᱥᱮᱨᱢᱟ ᱜᱮᱞᱮ ᱵᱚᱸᱜᱟ ᱟᱹᱜᱩ ᱠᱟᱜᱼᱟ᱾ ᱛᱚ ᱚᱱᱟ ᱯᱟᱹᱛᱭᱟᱹᱣ᱾ ᱪᱮᱫ ᱩᱯᱠᱟᱨ ᱵᱤᱱ ᱧᱟᱢ ᱠᱟᱫᱟ, ᱞᱟᱹᱭ ᱵᱤᱱ? ᱟᱹᱞᱤᱧ ᱫᱚ ᱩᱯᱠᱟᱨ ᱫᱚ ᱱᱚᱜᱼᱚ ᱱᱚᱝᱠᱟ, ᱢᱟᱱᱮ ᱢᱟᱱᱥᱤᱠ ᱤᱭᱟᱹ ᱠᱟᱛᱮ ᱩᱯᱠᱟᱨ ᱞᱤᱧ ᱧᱟᱢ ᱟᱠᱟᱫᱼᱟ᱾ ᱤᱭᱟᱹ ᱢᱟᱱᱮ ᱜᱤᱫᱽᱨᱟᱹ ᱯᱤᱫᱽᱨᱟᱹ ᱤᱭᱟᱹ ᱠᱚᱞᱤᱧ ᱢᱟᱱᱥᱤᱠ ᱞᱮᱠᱷᱟᱱ ᱫᱚ ᱥᱩᱵᱤᱫᱷᱟ ᱥᱟᱶ ᱤᱭᱟᱹ ᱞᱮ ᱧᱟᱢ ᱟᱠᱟᱫᱼᱟ᱾ ᱟᱭᱢᱟ ᱥᱟᱨᱦᱟᱣ᱾ ᱜᱚᱢᱠᱮ, ᱟᱹᱵᱤᱱᱟᱜ ᱩᱯᱨᱩᱢ ᱠᱟᱹᱴᱤᱡ ᱵᱤᱱ ᱮᱢ ᱧᱚᱜᱟ᱾ ᱟᱹᱞᱤᱧᱟᱜ ᱩᱯᱨᱩᱢ ᱦᱩᱭᱩᱜ ᱠᱟᱱᱟ ᱨᱚᱜᱷᱩᱱᱟᱛᱷ ᱢᱩᱨᱢᱩ᱾ ᱟᱪᱪᱷᱟ ᱜᱚᱢᱠᱮ, ᱱᱩᱠᱩ ᱱᱚᱰᱮ ᱛᱮᱦᱮᱧ ᱵᱚᱸᱜᱟ ᱠᱚ ᱧᱮᱞᱚᱜ ᱠᱟᱱ ᱫᱚ, ᱱᱩᱠᱩ ᱠᱚᱫᱚ ᱪᱤᱞᱤ ᱵᱚᱸᱜᱟ ᱠᱚᱯᱮ ᱵᱚᱸᱜᱟ ᱟᱠᱚ ᱠᱟᱱ ᱛᱟᱵᱚᱱᱟ? ᱱᱩᱠᱩ ᱫᱚ ᱦᱩᱭᱩᱜ ᱠᱟᱱᱟ ᱠᱚ ᱫᱚᱨᱭᱟ ᱫᱷᱟᱨᱮ ᱨᱮ ᱡᱮᱛᱮ ᱚᱯᱮᱞ ᱞᱮᱱ ᱛᱟᱦᱮᱸ ᱠᱟᱱᱟ ᱠᱤᱱ, ᱩᱱᱠᱤᱱ ᱢᱟᱨᱟᱝ ᱵᱩᱨᱩ ᱜᱩᱨᱩ ᱪᱟᱞᱟᱣ ᱪᱟᱞᱟᱣ ᱛᱮ ᱱᱚᱰᱮ ᱠᱤᱱ ᱛᱟᱺᱜᱤ ᱫᱚᱦᱚᱭᱮᱱᱟ, ᱢᱟᱱᱮ ᱟᱸᱜᱟ ᱧᱟᱢ ᱠᱮᱫ ᱠᱤᱱᱟ ᱱᱚᱰᱮ᱾ ᱛᱮᱬᱩ ᱚᱸᱰᱮ ᱠᱷᱚᱱ ᱜᱮ ᱱᱩᱠᱤᱱ ᱫᱚ ᱢᱤᱫᱴᱮᱱ ᱠᱤᱱ ᱥᱟᱠᱷᱟ ᱞᱮᱠᱟ ᱠᱤᱱ ᱦᱮᱡ ᱮᱱᱟ ᱡᱮ ᱟᱹᱞᱤᱧ ᱡᱮ ᱱᱚᱣᱟ ᱪᱟᱸᱫᱳ ᱨᱮ ᱠᱟᱛᱷᱟ ᱮᱢᱟᱞᱤᱧ ᱯᱮ᱾ ᱟᱫᱚ ᱜᱚᱢᱠᱮ, ᱱᱩᱠᱩ ᱫᱚ ᱛᱤᱱᱟᱹᱜ ᱥᱮᱨᱢᱟ ᱜᱟᱱ ᱦᱩᱭᱩᱜ ᱠᱟᱱᱟ ᱯᱮ ᱵᱚᱸᱜᱟ ᱟᱹᱜᱩ ᱟᱠᱚ? 12-14 ᱵᱚᱨᱥᱚ ᱦᱩᱭᱩᱜᱼᱟ ᱱᱚᱰᱮ᱾ ᱟᱹᱞᱤᱧ ᱜᱮᱞᱤᱧ ᱵᱚᱸᱜᱟ ᱟᱠᱟᱫᱼᱟ᱾ ᱟᱹᱞᱤᱧ ᱱᱚᱰᱮ ᱚᱲᱟᱜ ᱦᱚᱸ ᱵᱟᱝ ᱠᱟᱱ ᱛᱤᱧᱟᱹ, ᱥᱟᱺᱜᱤᱧ ᱨᱮ᱾ ᱵᱚᱸᱜᱟ ᱵᱩᱨᱩᱣᱟᱜ ᱧᱩᱛᱩᱢ ᱜᱚᱢᱠᱮ ᱞᱟᱹᱭ ᱵᱤᱱ᱾ ᱢᱟᱨᱟᱝ ᱵᱩᱨᱩ ᱡᱟᱦᱮᱨ ᱮᱨᱟ᱾ ᱦᱳᱭ, 14 ᱵᱚᱨᱥᱚ ᱜᱟᱱ ᱞᱤᱧ ᱵᱚᱸᱜᱟᱭᱮᱫᱼᱟ᱾ ᱟᱪᱪᱷᱟ ᱜᱚᱢᱠᱮ, ᱟᱨ ᱟᱵᱚᱣᱟᱜ ᱡᱟᱦᱮᱨ ᱜᱟᱲ ᱠᱚᱫᱚ ᱢᱮᱱᱟᱜ ᱛᱟᱵᱚᱱᱟ ᱥᱮ ᱵᱟᱝ? ᱦᱚᱸ, ᱢᱮᱱᱟᱜᱼᱟ, ᱠᱤᱱᱛᱩ ᱚᱱᱟ ᱜᱟᱲ ᱨᱮᱫᱚ ᱱᱚᱝᱠᱟ ᱫᱚ ᱵᱟᱝᱟ, ᱟᱨ ᱢᱤᱫ ᱨᱚᱠᱚᱢ ᱛᱮ, ᱚᱱᱟ ᱫᱚ ᱦᱚᱭᱛᱳ ᱢᱟᱭᱟᱢ ᱠᱚ ᱮᱢᱟᱱ ᱠᱚ ᱤᱫᱤ ᱠᱟᱛᱮ᱾ ᱟᱪᱪᱷᱟ, ᱱᱚᱰᱮ ᱯᱮ ᱵᱚᱸᱜᱟᱭᱮᱫ ᱛᱟᱵᱚᱱ ᱫᱚ, ᱱᱚᱰᱮ ᱫᱚ ᱢᱟᱹᱡᱷᱤ ᱢᱟᱯᱟᱧᱡᱤ ᱠᱚᱫᱚ ᱠᱚ ᱥᱩᱨᱩᱜ ᱠᱟᱱ ᱛᱟᱵᱚᱱᱟ ᱥᱮ ᱵᱟᱝ? ᱦᱮᱸ, ᱦᱚᱸ, ᱟᱹᱰᱤ ᱜᱟᱱ ᱜᱮ, ᱟᱹᱰᱤ ᱜᱟᱱ ᱜᱮ ᱢᱮᱱᱟᱜ ᱠᱚᱣᱟ᱾ ᱢᱟᱹᱡᱷᱤ ᱦᱟᱯᱲᱟᱢ ᱫᱚ ᱟᱹᱰᱤ ᱡᱟᱭᱜᱟ ᱨᱮᱱ ᱜᱮ ᱦᱩᱭᱩᱜ ᱠᱟᱱᱟ ᱠᱚ, ᱱᱚᱰᱮ ᱥᱚᱦᱚᱡᱳᱜᱽ ᱦᱚᱸᱠᱚ ᱮᱢᱮᱫ ᱜᱮᱭᱟ᱾ ᱦᱳᱭ, ᱟᱫᱚ ᱵᱚᱨᱥᱚ ᱠᱚ ᱵᱚᱨᱥᱚ ᱯᱨᱟᱭ ᱟᱵᱚ ᱪᱮᱛᱟᱱ ᱫᱤᱥᱚᱢ ᱠᱚᱨᱮᱱ ᱦᱚᱸ ᱮᱢᱟᱱ ᱠᱚᱨᱮᱱ ᱦᱚᱸ ᱦᱮᱡ ᱠᱟᱛᱮ ᱠᱚ ᱥᱮᱴᱮᱨᱚᱜ ᱠᱟᱱ ᱜᱮᱭᱟ ᱱᱚᱰᱮ᱾ ᱛᱮ ᱡᱟᱦᱳ ᱵᱚᱸᱜᱟ ᱠᱚᱦᱚᱸ ᱠᱚ ᱟᱠᱚ ᱦᱚᱸᱠᱚ ᱮᱢ ᱦᱚᱴᱚ ᱠᱟᱜ ᱠᱟᱱ ᱜᱮᱭᱟ ᱟᱠᱚᱣᱟᱜ ᱠᱩᱥᱤ᱾ ᱜᱚᱢᱠᱮ, ᱛᱤᱱᱟᱹᱜ ᱴᱚᱞᱟ ᱠᱷᱚᱱᱟᱜ ᱢᱟᱹᱡᱷᱤ ᱢᱟᱯᱟᱡᱤ ᱠᱚ ᱦᱤᱡᱩᱜ ᱠᱟᱱᱟ? ᱚᱱᱠᱟ ᱫᱚ ᱦᱟᱸᱜ ᱵᱟᱹᱞᱤᱧ, ᱚᱥᱤᱵ ᱥᱮᱫ ᱜᱮᱠᱚ ᱦᱤᱡᱩᱜ ᱠᱟᱱᱟ᱾ ᱚᱱᱠᱟ ᱫᱚ ᱦᱟᱸᱜ ᱛᱚᱵᱮ 10-20 ᱜᱟᱱ ᱢᱟᱹᱡᱷᱤ ᱦᱟᱲᱟᱢ ᱫᱚᱠᱚ ᱦᱤᱡᱩᱜ ᱠᱟᱱ ᱜᱮᱭᱟ᱾ ᱦᱮᱸ, ᱱᱤᱭᱟᱹ ᱵᱟᱞᱤᱭᱟᱯᱟᱲᱟ ᱵᱞᱚᱠ ᱫᱚ ᱜᱚᱴᱟ ᱢᱚᱭᱩᱨᱵᱷᱚᱸᱡᱽ ᱠᱤᱪᱷᱤ, ᱟᱵᱚ ᱟᱨ ᱦᱟᱱᱛᱮ ᱵᱮᱝᱜᱚᱞ ᱥᱮᱱ ᱠᱤᱪᱷᱤ, ᱩᱱᱠᱩ ᱠᱚᱦᱚᱸ ᱠᱚ ᱛᱤᱭᱳᱜ ᱟᱠᱟᱫ᱾ ᱚᱠᱟ ᱠᱚᱨᱮᱱ ᱜᱚᱢᱠᱮ ᱱᱚᱰᱮ ᱵᱚᱸᱜᱟ ᱵᱩᱨᱩ ᱠᱚ ᱮᱢᱮᱜᱼᱟ ᱱᱚᱰᱮ? ᱱᱚᱣᱟ ᱠᱚᱨᱮᱱ ᱫᱚ ᱜᱚᱴᱟ ᱨᱮᱱ ᱜᱮᱠᱚ ᱮᱢᱮᱜᱼᱟ᱾ ᱚᱠᱟᱨᱤᱧ ᱞᱟᱹᱭ ᱟᱹᱵᱤᱱᱟ ᱢᱤᱫ ᱴᱷᱮᱱ ᱫᱚ? ᱫᱤᱥᱚᱢ ᱵᱟᱦᱨᱮ ᱠᱷᱚᱱᱟᱜ ᱚᱠᱟ ᱠᱷᱚᱱᱟᱜ ᱠᱚ ᱦᱤᱡᱩᱜ ᱠᱟᱱᱟ? ᱫᱤᱥᱚᱢ ᱵᱟᱦᱨᱮ ᱫᱚ ᱠᱚᱞᱤᱠᱚᱛᱟ᱾ ᱠᱚᱞᱤᱠᱚᱛᱟ ᱠᱷᱚᱱᱟᱜ᱾ ᱦᱮᱸ᱾ ᱟᱫᱚ ᱜᱚᱢᱠᱮ, ᱱᱩᱠᱩ ᱵᱚᱸᱜᱟ ᱵᱩᱨᱩ ᱡᱟᱦᱟᱸ ᱱᱚᱝᱠᱟ ᱵᱚᱸᱜᱟ ᱵᱩᱨᱩ, ᱛᱚ ᱱᱚᱣᱟ ᱢᱩᱴᱷᱟᱹᱱ ᱫᱚ ᱜᱚᱢᱠᱮ ᱚᱠᱟᱨᱮ, ᱪᱮᱫ ᱞᱮᱠᱟ ᱠᱷᱚᱱᱟᱜ ᱯᱮ ᱧᱟᱢ ᱠᱮᱜᱼᱟ? ᱢᱩᱴᱷᱟᱹᱱ ᱫᱚ ᱪᱮᱫᱟᱜ, ᱢᱟᱱᱮ ᱟᱡᱟᱜ ᱚᱲᱚᱝ ᱤᱭᱟᱹᱛᱮ ᱤᱧᱟᱹᱜ ᱨᱩᱯᱚ ᱧᱮᱞ ᱠᱟᱛᱮ ᱵᱚᱸᱜᱟᱭ ᱯᱮ᱾ ᱩᱱᱠᱤᱱ ᱠᱤᱱ ᱞᱟᱹᱭ ᱠᱮᱜᱼᱟ ᱡᱮ ᱨᱩᱯᱚ ᱧᱮᱞ ᱠᱟᱛᱮ ᱵᱚᱸᱜᱟᱭ ᱯᱮ ᱱᱚᱣᱟ ᱪᱟᱸᱫᱚ ᱨᱮ, ᱡᱮ ᱯᱷᱟᱹᱜᱩᱱ ᱵᱚᱸᱜᱟ ᱥᱮ ᱪᱟᱹᱛ ᱵᱚᱸᱜᱟ ᱵᱚᱞᱚᱱᱟ᱾ ᱦᱮᱸ, ᱢᱟᱱᱮ ᱱᱚᱣᱟ ᱨᱩᱯ, ᱱᱚᱣᱟ ᱚᱠᱟ ᱨᱩᱯᱮ ᱫᱚᱨᱥᱟᱣᱮᱜᱼᱟ ᱱᱤᱛᱚᱜ, ᱱᱚᱣᱟ ᱞᱮ ᱨᱩᱯᱚ ᱟᱠᱟᱫ ᱫᱚ, ᱚᱱᱟ ᱨᱩᱯ ᱛᱮᱞᱮ ᱵᱚᱸᱜᱟᱭ᱾ ᱱᱚᱣᱟ ᱨᱩᱯ ᱨᱮᱱᱟᱜ ᱪᱮᱫ ᱞᱮᱠᱟ ᱛᱮᱯᱮ, ᱚᱲᱚᱝ ᱪᱮᱫ ᱞᱮᱠᱟ ᱛᱮᱯᱮ ᱟᱹᱜᱩ ᱠᱮᱜᱼᱟ? ᱚᱲᱚᱝ ᱫᱚ ᱢᱤᱫᱴᱟᱝ ᱠᱟᱛᱷᱟ ᱦᱩᱭᱩᱜ ᱠᱟᱱᱟ, ᱵᱷᱚᱠᱛᱤᱨ ᱵᱷᱚᱜᱚᱵᱟᱱ᱾ ᱥᱟᱦᱟ ᱵᱷᱚᱨᱥᱟ ᱡᱩᱫᱤ ᱮᱢᱟ, ᱩᱱᱤ ᱞᱟᱹᱭᱟ ᱡᱮ ᱱᱚᱣᱟ ᱚᱲᱚᱝ ᱛᱮ, ᱱᱚᱣᱟ ᱚᱲᱚᱝ ᱛᱮᱜᱮ ᱤᱧ ᱫᱚ ᱥᱮᱵᱟᱭ᱾ ᱟᱪᱪᱷᱟ ᱜᱚᱢᱠᱮ, ᱛᱚ ᱱᱟᱦᱟᱜ ᱟᱨ ᱢᱤᱫᱴᱟᱝ ᱠᱟᱛᱷᱟ ᱞᱤᱧ ᱞᱟᱹᱭᱟ, ᱱᱩᱠᱩ ᱢᱟ ᱱᱟᱦᱟᱜ ᱛᱮᱦᱮᱧ ᱵᱚᱱ ᱵᱚᱸᱜᱟ ᱟᱠᱚ ᱠᱟᱱᱟ᱾ ᱦᱚᱸ᱾ ᱛᱚ ᱱᱤᱭᱟᱹ ᱛᱟᱭᱚᱢ ᱱᱩᱠᱩ ᱫᱚ ᱱᱚᱝᱠᱟ ᱜᱮᱵᱚᱱ ᱫᱚᱦᱚ ᱠᱚᱣᱟ ᱥᱮ ᱱᱩᱠᱩ ᱵᱟᱝ, ᱵᱷᱟᱥᱟᱜᱼᱟ, ᱵᱷᱟᱥᱟᱜᱼᱟ, ᱵᱷᱟᱥᱟᱜᱼᱟ᱾ ᱱᱩᱠᱩ ᱫᱚᱠᱚ ᱵᱷᱟᱥᱟᱜᱼᱟ᱾ ᱛᱟᱦᱮᱱ ᱫᱚ ᱱᱩᱠᱩ ᱫᱚ ᱠᱚ ᱵᱷᱟᱥᱟᱜᱼᱟ᱾ ᱛᱟᱦᱮᱸ ᱫᱚ, ᱜᱚᱢᱠᱮ ᱠᱚ ᱞᱟᱹᱭᱟ, ᱟᱵᱚ ᱡᱟᱦᱟᱸ ᱟᱹᱫᱤᱵᱟᱹᱥᱤ ᱨᱮᱱ ᱵᱚᱸᱜᱟ ᱠᱚᱫᱚ ᱵᱟᱵᱚᱱ ᱵᱷᱟᱥᱟᱣ ᱠᱚᱣᱟ᱾ ᱵᱟᱝ, ᱟᱵᱚ ᱫᱚ ᱵᱟᱵᱚᱱ ᱢᱮᱛᱟ ᱠᱚᱣᱟ᱾ ᱟᱨ ᱢᱩᱨᱛᱤ ᱵᱚᱸᱜᱟ ᱤᱭᱟᱹ ᱠᱟᱛᱮ ᱵᱟᱵᱚᱱ ᱵᱚᱸᱜᱟ ᱠᱚᱣᱟ᱾ ᱵᱚᱸᱜᱟ ᱟᱠᱟᱫ ᱠᱚᱣᱟ ᱵᱚᱱ ᱡᱟᱦᱮᱨ ᱜᱟᱲ ᱨᱮ᱾ ᱦᱳᱭ, ᱵᱟᱵᱚᱱ ᱵᱚᱸᱜᱟ ᱟᱠᱟᱫ᱾ ᱵᱟᱵᱚᱱ ᱵᱚᱸᱜᱟ ᱟᱠᱟᱫ᱾ ᱱᱚᱣᱟ ᱫᱚ ᱚᱱᱮ ᱚᱱᱠᱟ ᱚᱵᱚᱛᱟᱨ ᱤᱫᱤ ᱠᱟᱛᱮ ᱱᱚᱣᱟ ᱫᱚ ᱦᱟᱸᱜ ᱵᱚᱸᱜᱟᱜ ᱠᱟᱱᱟ, ᱵᱟᱠᱷᱟᱱ ᱫᱚ ᱵᱟᱝᱟ᱾ ᱚᱵᱚᱥᱥᱚ ᱱᱮᱰᱮ ᱜᱮ ᱦᱟᱸᱜ ᱵᱚᱸᱜᱟᱜ ᱠᱟᱱᱟ, ᱫᱤᱨᱜᱷᱚ 12-14 ᱵᱚᱨᱥᱚ ᱫᱚ ᱦᱟᱸᱜ ᱵᱚᱸᱜᱟᱜ ᱠᱟᱱᱟ᱾ ᱟᱨ ᱚᱱᱱᱚ ᱡᱟᱭᱜᱟ ᱠᱚᱨᱮ ᱫᱚ ᱯᱷᱟᱨᱟᱠ ᱨᱮ ᱚᱠᱟ ᱥᱮᱫ ᱨᱮ ᱢᱟᱨᱟᱝ ᱢᱚᱱᱛᱨᱤ ᱦᱟᱱᱟ ᱥᱟᱦᱟ ᱥᱮᱱ ᱨᱮ ᱢᱤᱫᱴᱮᱱ ᱠᱚ ᱵᱚᱸᱜᱟᱭᱮᱫᱼᱟ᱾ ᱡᱮᱢᱚᱱ ᱩᱱᱤ ᱜᱚᱢᱠᱮ ᱢᱤᱫᱴᱮᱱ ᱦᱮᱡ ᱞᱮᱱ ᱛᱟᱦᱮᱸ ᱠᱟᱱᱟ, ᱪᱤᱞᱤ ᱨᱟᱢᱪᱚᱸᱫᱽᱨᱚ ᱠᱤᱥᱠᱩ ᱥᱮ ᱪᱤᱞᱤ, ᱩᱱᱤ ᱢᱤᱫ ᱫᱷᱟᱣ ᱮ ᱞᱟᱹᱭ ᱞᱮᱫᱼᱟ, ᱟᱫᱚ ᱩᱱᱠᱩ ᱫᱚᱥᱨᱟ ᱵᱟᱭ ᱦᱮᱡ ᱟᱠᱟᱱᱟ, ᱵᱟᱹᱞᱤᱧ ᱞᱟᱹᱭ ᱫᱟᱲᱮᱭᱟᱜ ᱠᱟᱱᱟ᱾ ᱛᱟᱨᱯᱚᱨᱮ ᱞᱚᱠᱷᱨᱟᱡᱽ ᱥᱮᱫ ᱨᱮᱱ ᱢᱤᱫᱴᱮᱱ ᱦᱮᱡ ᱞᱮᱱ ᱛᱟᱵᱚᱱᱟ ᱜᱚᱢᱠᱮ ᱜᱮ, ᱩᱱᱤ ᱫᱚ ᱦᱩᱭᱩᱜ ᱠᱟᱱᱟ ᱱᱚᱰᱮ ᱡᱮᱦᱳ ᱟᱡ ᱦᱚᱸᱭ ᱥᱮᱞᱮᱫ ᱞᱮᱜᱼᱟ, ᱟᱨ ᱟᱡ ᱥᱟᱶᱨᱮ ᱟᱨ ᱚᱠᱚᱭ ᱠᱚᱪᱚ ᱠᱚ ᱵᱚᱸᱜᱟ ᱞᱮᱫ ᱛᱟᱦᱮᱸ ᱠᱟᱱᱟ ᱱᱚᱰᱮ᱾ ᱟᱹᱞᱤᱧ ᱩᱱ ᱡᱚᱦᱚᱜ ᱫᱚ ᱱᱚᱰᱮ ᱵᱟᱹᱞᱤᱧ ᱵᱚᱸᱜᱟ ᱟᱠᱟᱫᱟ᱾ ᱟᱪᱪᱷᱟ ᱵᱤᱴᱤ, ᱟᱢᱟᱜ ᱩᱯᱨᱩᱢ ᱠᱟᱹᱴᱤᱡ ᱞᱟᱹᱭ ᱧᱚᱜ ᱢᱮ᱾ ᱟᱹᱞᱤᱧᱟᱜ ᱩᱯᱨᱩᱢ ᱦᱩᱭᱩᱜ ᱠᱟᱱᱟ ᱥᱚᱞᱢᱟ ᱢᱟᱨᱟᱱᱰᱤ᱾ ᱟᱪᱪᱷᱟ ᱵᱤᱴᱤ, ᱛᱮᱦᱮᱧ ᱱᱚᱰᱮ ᱱᱩᱠᱩ ᱫᱚ ᱪᱤᱞᱤ ᱵᱚᱸᱜᱟ ᱠᱚᱯᱮ ᱵᱚᱸᱜᱟ ᱟᱠᱚ ᱠᱟᱱᱟ? ᱢᱟᱨᱟᱝ ᱵᱩᱨᱩ ᱡᱟᱦᱮᱨ ᱟᱭᱳ ᱠᱚᱞᱮ ᱵᱚᱸᱜᱟ ᱟᱠᱚ ᱠᱟᱱᱟ᱾ ᱟᱫᱚ ᱱᱚᱰᱮ ᱫᱚ ᱛᱤᱱᱟᱹᱜ ᱥᱮᱨᱢᱟ ᱠᱷᱚᱱ ᱯᱮ ᱵᱚᱸᱜᱟ ᱟᱹᱜᱩᱭᱮᱫ ᱛᱟᱵᱚᱱᱟ? 10-12 ᱵᱚᱨᱥᱚ ᱜᱟᱱ ᱦᱩᱭᱩᱜ ᱠᱟᱱᱟ ᱵᱚᱸᱜᱟ ᱟᱹᱜᱩᱭᱮᱫᱼᱟ ᱞᱮ᱾ ᱛᱤᱥ ᱠᱷᱚᱱᱟᱜ ᱵᱤᱱ ᱵᱟᱨ ᱟᱠᱟᱜᱼᱟ ᱱᱚᱰᱮ? ᱛᱮᱦᱮᱧ ᱢᱮᱥᱟ ᱵᱟᱨᱥᱤᱧ ᱦᱩᱭᱩᱜ ᱠᱟᱱᱟ, ᱵᱟᱨᱚ ᱟᱠᱟᱫ ᱞᱤᱧ ᱦᱚᱞᱟ ᱠᱷᱚᱱᱟᱜ᱾ ᱡᱚᱢ ᱧᱩ ᱫᱚ ᱪᱮᱫ ᱦᱚᱸ ᱵᱟᱝ? ᱡᱚᱢ ᱧᱩ ᱫᱚ ᱤᱱᱠᱟᱹ ᱥᱟᱵᱩ ᱫᱟᱜ ᱠᱚᱞᱤᱧ ᱧᱩ ᱵᱟᱲᱟᱭᱮᱫᱼᱟ᱾ ᱟᱨ ᱵᱚᱸᱜᱟ ᱵᱩᱨᱩ ᱱᱚᱰᱮ ᱡᱚᱦᱟᱨ ᱠᱟᱛᱮ ᱪᱮᱫ ᱠᱚ ᱚᱱᱠᱟ ᱵᱤᱱ ᱧᱟᱢᱮᱜᱼᱟ ᱯᱨᱚᱛᱤᱠᱟᱨ, ᱩᱯᱚᱠᱟᱨ ᱠᱚ? ᱪᱮᱫ ᱜᱮ ᱠᱷᱚᱡᱚᱜᱼᱟ, ᱟᱞᱮ ᱢᱟᱞᱮ ᱵᱷᱟᱹᱵᱤ ᱡᱷᱚᱛᱚᱱᱟᱜ ᱜᱮ ᱱᱚᱰᱮ ᱧᱟᱢᱚᱜᱼᱟ᱾ ᱪᱮᱫ ᱜᱮ ᱢᱚᱱᱮᱨ ᱵᱷᱚᱠᱛᱚ, ᱡᱟ ᱠᱚ ᱞᱟᱹᱭᱟ, ᱢᱚᱱᱮᱨ ᱵᱷᱚᱠᱛᱚ ᱛᱟᱦᱮᱸ ᱞᱮᱱᱠᱷᱟᱱ ᱡᱷᱚᱛᱚᱱᱟᱜ ᱜᱮ ᱧᱟᱢᱚᱜᱼᱟ᱾ ᱪᱮᱫ ᱠᱚᱵᱤᱱ ᱧᱟᱢ ᱟᱠᱟᱫ ᱞᱟᱹᱭ ᱵᱤᱱ? ᱧᱟᱢ ᱫᱚ ᱢᱤᱫᱴᱤᱡ ᱞᱤᱧ ᱢᱟᱱᱥᱤᱠ ᱞᱮᱫ ᱛᱟᱦᱮᱱᱟ ᱛᱚ, ᱮᱠᱡᱟᱢ ᱠᱷᱟᱹᱛᱤᱨ, ᱢᱟᱱᱮ ᱯᱚᱨᱤᱠᱠᱷᱟ ᱫᱚᱞᱤᱧ ᱢᱟᱱᱥᱤᱠ ᱞᱮᱫ ᱛᱟᱦᱮᱱᱟ, ᱡᱮ ᱚᱱᱟ ᱥᱚᱯᱷᱚᱞ ᱠᱟᱱ ᱛᱟᱹᱞᱤᱧᱟ᱾ ᱵᱤᱦᱟᱨ, ᱵᱮᱝᱜᱚᱞ, ᱟᱥᱟᱢ, ᱳᱰᱤᱥᱟ, ᱥᱟᱱᱟᱢ ᱯᱟᱠᱟᱲ ᱜᱮ ᱟᱹᱫᱤᱵᱟᱹᱥᱤ ᱦᱚᱲ ᱦᱚᱯᱚᱱᱟᱜ ᱫᱚ ᱢᱩᱦᱤᱢ ᱫᱚᱥᱟ᱾ ᱵᱷᱟᱨᱚᱛ ᱯᱷᱩᱨᱜᱟᱹᱞ ᱠᱟᱛᱮ 75 ᱥᱮᱨᱢᱟ ᱦᱩᱭᱮᱱ ᱨᱮᱦᱚᱸ ᱟᱵᱚᱣᱟᱜ ᱫᱚᱥᱟ ᱫᱚ ᱱᱚᱝᱠᱟ ᱜᱮ᱾ ᱳᱰᱤᱥᱟ ᱯᱚᱱᱚᱛ ᱢᱚᱭᱩᱨᱵᱷᱚᱸᱡᱽ ᱡᱮᱞᱟ ᱠᱟᱯᱛᱤᱯᱟᱫᱟ ᱵᱞᱚᱠ ᱠᱚᱞᱚᱢᱜᱟᱲᱤᱭᱟᱹ ᱜᱨᱟᱢ ᱯᱚᱧᱪᱟᱭᱮᱛ ᱟᱣᱛᱟ ᱨᱮᱭᱟᱜ ᱵᱟᱞᱤᱪᱩ ᱟᱛᱳ ᱨᱮᱱ ᱵᱟᱝ ᱨᱮᱦᱚᱸ 40 ᱜᱚᱴᱟᱝ ᱜᱷᱟᱨᱚᱸᱡᱽ ᱦᱚᱲ ᱠᱚ ᱧᱩ ᱫᱟᱜ ᱟᱱᱟᱴ ᱨᱮᱠᱚ ᱯᱟᱲᱟᱣ ᱟᱠᱟᱱᱟ᱾ ᱟᱛᱳ ᱨᱮᱱᱟᱜ ᱰᱷᱮᱠᱚᱡ ᱠᱚᱞ ᱦᱚᱸ ᱟᱹᱰᱤ ᱫᱤᱱ ᱨᱮ ᱵᱟᱹᱲᱤᱡ ᱟᱠᱟᱱᱟ᱾ ᱥᱚᱨᱯᱚᱧᱪ, ᱵᱤᱰᱤᱳ ᱟᱭᱢᱟ ᱫᱷᱟᱣ ᱪᱤᱴᱷᱤ ᱥᱟᱠᱟᱢ ᱮᱢ ᱠᱟᱛᱮ ᱦᱚᱸ ᱵᱟᱝ ᱠᱚ ᱟᱸᱡᱚᱢ ᱮᱫᱟ᱾ ᱫᱩᱠ ᱨᱮᱭᱟᱜ ᱠᱟᱛᱷᱟ, ᱢᱤᱫ ᱫᱷᱟᱨᱮ ᱥᱩᱠᱨᱤ ᱰᱟᱝᱨᱤ ᱫᱟᱜ ᱠᱚ ᱧᱩᱭᱟ ᱟᱨ ᱢᱤᱫ ᱫᱷᱟᱨᱮ ᱠᱷᱚᱱ ᱢᱟᱹᱱᱢᱤ ᱤᱥᱤᱱ ᱟᱨᱚ ᱧᱩ ᱞᱟᱹᱜᱤᱫ ᱫᱟᱜ ᱠᱚ ᱜᱮᱢᱮᱨᱟ᱾ ᱪᱚᱞᱚ ᱮᱱᱠᱷᱟᱱ ᱟᱞᱮᱨᱮᱱ ᱨᱤᱯᱳᱨᱴᱟᱨ ᱡᱚᱜᱚᱫᱤᱥ ᱢᱩᱨᱢᱩᱭ ᱵᱷᱮᱡᱟ ᱟᱠᱟᱫ ᱨᱤᱯᱳᱨᱴ ᱵᱚᱱ ᱧᱮᱞ ᱞᱮᱜᱮ᱾ ᱟᱹᱞᱤᱧ ᱥᱟᱱᱛᱤ ᱢᱩᱱᱰᱟ᱾ ᱫᱚ ᱟᱞᱮ ᱢᱤᱱ ᱥᱟᱺᱜᱤᱧ ᱛᱮ ᱫᱟᱜ ᱞᱮ ᱟᱹᱜᱩᱭ ᱛᱮᱱᱮ, ᱩᱛᱩ ᱞᱮ ᱪᱚᱸᱫᱟ ᱟᱛᱳ, ᱮᱱᱟᱣ ᱨᱚᱸᱜᱚᱜᱼᱟ, ᱢᱟᱹᱰᱤ ᱞᱮ ᱪᱚᱸᱫᱟ ᱟᱛᱳ, ᱮᱱᱟᱣ ᱞᱮ ᱮᱭᱚᱜ ᱛᱟᱱ᱾ ᱟᱫᱚ ᱴᱤᱭᱩᱞ ᱨᱮ ᱨᱟᱹᱯᱩᱫ ᱪᱟᱵᱟ ᱟᱠᱟᱱᱟ᱾ ᱪᱮᱱᱟᱜ ᱞᱮ ᱪᱤᱠᱟᱹᱭᱮᱱᱟ ᱟᱫᱚ? ᱟᱞᱮ ᱦᱟᱱ ᱥᱩᱭᱟ ᱫᱟᱜ ᱞᱮ ᱡᱚᱢ ᱛᱟᱱ᱾ ᱚᱣᱟᱜ ᱨᱮ ᱢᱤᱱ ᱞᱮ ᱯᱮᱨᱟᱝ ᱛᱟᱱ᱾ ᱥᱩᱭᱟ ᱪᱟᱵᱟ ᱟᱠᱟᱱ, ᱨᱚᱸᱜᱚ ᱪᱟᱵᱟ ᱟᱠᱟᱱ, ᱚᱞᱮ ᱵᱤᱴᱟᱱᱟ ᱫᱟᱜ ᱟᱛᱟ ᱛᱮ᱾ ᱟᱫᱚ ᱟᱞᱮ ᱱᱟ ᱠᱚᱲᱟᱱ ᱛᱮᱭᱟᱜ ᱯᱩᱠᱩᱨᱤ ᱦᱚᱸ ᱵᱟᱹᱱᱩᱜᱼᱟ᱾ ᱮᱱ ᱥᱩᱭᱟ ᱫᱟᱜ ᱡᱚᱠᱚ ᱡᱚᱠᱚ ᱵᱩᱨᱩᱡ ᱱᱟᱢ ᱠᱮᱫ, ᱤᱱᱟᱹ ᱛᱮᱞᱮ ᱢᱟᱹᱰᱤ ᱛᱮᱱ ᱩᱛᱩ᱾ ᱮᱢᱱᱤ ᱛᱮᱫᱚ ᱟᱸᱡᱟ ᱠᱚ ᱦᱤᱡᱩᱜ ᱛᱮ ᱟᱞᱮ ᱫᱟᱭᱤ ᱚᱠᱟ ᱢᱮᱱ ᱞᱮᱠᱟ ᱠᱚ ᱨᱤᱠᱟᱹᱜᱼᱟ, ᱱᱟ ᱫᱚ ᱠᱚ ᱫᱟᱭᱤᱭᱮᱱ ᱨᱮᱫᱚ ᱠᱚ ᱴᱤᱭᱩᱞ ᱨᱟᱹᱯᱩᱫ ᱠᱮᱫ ᱱᱚᱣᱟ, ᱤᱱᱟᱹ ᱠᱟᱠᱚ ᱞᱤᱞᱟᱞ ᱞᱮᱭᱟ, ᱪᱤᱠᱟ ᱠᱚ ᱵᱟᱹᱭᱤ ᱞᱮᱭᱟ, ᱟᱞᱮ ᱫᱚ ᱪᱤᱱᱟ ᱛᱮᱞᱮ ᱟᱹᱥᱩᱞᱚᱜ? ᱟᱞᱮ ᱱᱟ ᱫᱚ ᱨᱮᱸᱜᱮᱡ ᱛᱮ ᱡᱟᱴᱟᱵ ᱡᱟᱴᱟᱵ ᱞᱮ ᱡᱟ ᱢᱤᱱ ᱥᱟᱺᱜᱤᱧ ᱛᱮᱞᱮ ᱟᱹᱜᱩᱭ ᱛᱮᱱᱮ ᱫᱟᱜ᱾ ᱛᱤᱱᱟᱹᱜ ᱚᱥᱩᱵᱤᱫᱷᱟ ᱢᱟᱨᱠᱟ ᱡᱮ? ᱱᱮᱜᱼᱮ ᱱᱮᱱ ᱫᱟᱜ ᱠᱚ ᱨᱮᱭᱟᱜ ᱜᱮᱞᱮ ᱚᱥᱩᱵᱤᱫᱷᱟᱚᱜ ᱛᱟᱦᱮᱱᱟ, ᱚᱸᱰᱚᱜ ᱩᱲᱟᱱ ᱛᱮᱭᱟᱜ ᱠᱚ, ᱚᱸᱰᱚᱜ ᱥᱚᱲᱚᱯ ᱠᱚ, ᱡᱟᱦᱟᱱᱟᱜ ᱠᱚ, ᱤᱱᱟᱹ ᱠᱚᱞᱮ ᱚᱥᱩᱵᱤᱫᱷᱟ ᱟᱠᱟᱱᱟ᱾ ᱱᱮᱜᱼᱮ ᱱᱮᱝᱠᱟᱱ ᱡᱟ ᱜᱟᱢᱟᱛᱟ ᱡᱟ ᱛᱟᱨᱚ ᱞᱚᱥᱚᱫ ᱠᱚᱛᱮᱞᱮ ᱥᱮᱱᱚᱜᱼᱟ ᱚᱸᱰᱚᱜ᱾ ᱫᱟᱜ ᱢᱤᱠᱟ ᱩᱞᱟ ᱢᱤᱫ ᱥᱮ ᱵᱟᱨ ᱫᱟᱣ ᱞᱮ ᱴᱮᱠᱚᱡ ᱠᱮᱫ ᱨᱮᱜᱮ ᱫᱟᱜ ᱵᱚᱱᱫᱚᱜᱼᱟ, ᱡᱟᱱᱟᱢ ᱫᱚ ᱢᱤᱫ ᱵᱟᱨ ᱰᱮᱠᱪᱤ ᱞᱮ ᱯᱮᱨᱮᱡ ᱠᱮᱫ ᱨᱮᱜᱮ ᱫᱟᱜ ᱵᱚᱱᱫᱚᱜᱼᱟ᱾ ᱚᱠᱚᱭ ᱫᱚᱞᱮ ᱥᱟᱸᱜᱮ, ᱚᱠᱚᱭ ᱫᱚᱞᱮ ᱦᱩᱰᱤᱧ, ᱚᱱᱠᱟ ᱞᱮ ᱚᱵᱟᱜ᱾ ᱡᱟᱱᱟᱢ ᱫᱚ ᱦᱟᱱᱮ ᱜᱟᱰᱟ ᱛᱮᱞᱮ ᱟᱹᱜᱩᱭᱟ᱾ ᱵᱟᱭᱳ ᱠᱟᱠᱚ ᱵᱟᱭᱳ ᱨᱮ ᱞᱮ ᱵᱟᱭ ᱛᱮᱞᱮ ᱥᱮᱱᱚᱜ ᱨᱚ ᱠᱚ ᱢᱮᱱᱮᱭᱟ, ᱟᱯᱮ ᱟᱱ ᱤᱭᱟᱹ ᱵᱚᱞᱚ ᱠᱚ ᱥᱮᱱᱚᱜ ᱯᱮ, ᱮᱱᱛᱟᱜ ᱛᱮ ᱠᱮᱭᱟ ᱦᱤᱡᱩᱜ ᱠᱚᱯᱮ, ᱮᱱᱛᱟᱜ ᱥᱟᱢᱟ ᱛᱮᱠᱚ ᱵᱟᱭ ᱠᱚ ᱢᱮᱛᱟ ᱞᱮᱭᱟ ᱠᱚ, ᱠᱷᱟᱹᱭᱨᱟᱝ ᱞᱟᱜᱟ ᱞᱮᱭᱟ ᱚᱸᱰᱚ ᱤᱱᱠᱩ ᱞᱮ ᱠᱮᱭᱟ ᱦᱤᱡᱩᱜ ᱠᱚᱨᱮ᱾ ᱱᱚᱣᱟ ᱠᱚ ᱦᱤᱡᱩᱜ ᱤᱱᱟᱹ ᱥᱚᱨᱯᱚᱧᱪ ᱠᱚ, ᱱᱟ ᱫᱚ ᱟᱞᱮ ᱱᱤᱢᱤᱱ ᱫᱟᱜ ᱞᱮ ᱨᱮᱸᱜᱮ ᱠᱟᱱᱟ, ᱚ ᱠᱚ ᱠᱮᱲᱮ ᱞᱮ ᱯᱮᱨᱟᱝ ᱞᱟᱯᱟ ᱛᱟᱱᱟ, ᱴᱤᱭᱩᱞ ᱨᱮ ᱫᱟᱜ ᱠᱟ ᱩᱞᱟ, ᱜᱟᱰᱟ ᱞᱮ ᱥᱮᱱᱚᱜ ᱛᱟᱱᱟ, ᱜᱟᱰᱟ ᱨᱮ ᱤᱢᱤᱱ ᱪᱤᱫᱩ ᱠᱚ ᱩᱯᱮᱱ ᱠᱮᱱ ᱫᱟᱜ ᱞᱮ ᱡᱚᱢᱮ ᱛᱟᱱᱟ, ᱮᱱ ᱨᱮ ᱠᱮᱞ ᱛᱮᱨᱮ ᱟᱞᱮᱭᱟᱜ ᱥᱚᱨᱯᱚᱧᱪ ᱠᱚᱫᱚ ᱤᱭᱟᱹ ᱟᱞᱮᱭᱟᱜ ᱣᱟᱱ ᱢᱚᱨᱚ ᱵᱩᱴ ᱨᱮ ᱢᱮᱛᱮ ᱱᱤᱨᱚᱥᱚᱱ ᱢᱤᱫᱴᱮᱱ ᱫᱚ ᱮᱢᱮ ᱯᱮ ᱱᱮᱱ ᱨᱮ ᱫᱟᱭᱤ ᱚᱠᱟ ᱠᱚ ᱢᱮᱱᱟ ᱫᱟᱭᱤᱭᱮᱱ ᱯᱚᱨᱮ ᱨᱮᱫᱚ ᱠᱚ᱾